ᱟᱫᱚ ᱨᱤᱴᱟᱭᱟᱨ ᱯᱚᱨᱮ ᱜᱮᱞᱤᱧ ᱩᱭᱦᱟᱹᱨ ᱵᱟᱲᱟᱭᱮᱫ ᱛᱟᱦᱮᱸᱫᱼᱟ᱾ ᱟᱫᱚ ᱱᱚᱜᱼᱚᱭ ᱡᱮᱢᱚᱱ ᱨᱤᱴᱟᱭᱟᱨᱢᱮᱱᱴ ᱨᱮ ᱴᱟᱠᱟ ᱠᱚ ᱧᱟᱢ ᱠᱟᱛᱮ ᱫᱚ ᱵᱮᱥᱤᱨ ᱵᱷᱟᱜᱽ ᱫᱚ ᱦᱚᱭᱛᱳ ᱵᱮᱝᱠ ᱠᱚᱨᱮ ᱜᱮᱵᱚᱱ ᱫᱚᱦᱚᱭᱟ, ᱟᱨ ᱥᱟᱶᱛᱮ ᱢᱤᱫᱴᱟᱝ ᱵᱟᱨᱭᱟ ᱟᱵᱚᱨᱮᱱ ᱥᱟᱱᱛᱟᱲ ᱵᱚᱭᱦᱟ ᱠᱚ ᱱᱚᱰᱮ ᱟᱹᱥᱩᱞᱚᱜ ᱦᱚᱨ ᱰᱟᱦᱟᱨ ᱠᱚ ᱧᱟᱢᱟ, ᱚᱱᱟ ᱦᱚᱸ ᱢᱤᱫᱴᱟᱝ ᱞᱤᱧ ᱪᱤᱱᱛᱟᱹ ᱟᱠᱟᱫ ᱜᱮ ᱛᱟᱦᱮᱸᱫᱼᱟ᱾ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ᱾ ᱛᱮᱦᱮᱧ ᱫᱚᱧ ᱦᱮᱡ ᱥᱮᱴᱮᱨ ᱟᱠᱟᱱᱟ ᱱᱚᱣᱟ ᱡᱷᱟᱲᱜᱨᱟᱢ ᱡᱮᱞᱟ ᱨᱮᱱᱟᱜ ᱵᱮᱞᱯᱟᱦᱟᱲᱤ ᱵᱟᱡᱟᱨ ᱛᱮ᱾ ᱱᱚᱣᱟ ᱡᱟᱦᱟᱸ ᱪᱤᱛᱟᱹᱨ ᱵᱚᱱ ᱧᱮᱞ ᱮᱫᱟ, ᱱᱚᱣᱟ ᱫᱚ ᱢᱤᱫ ᱥᱟᱱᱛᱟᱲ ᱦᱚᱲᱟᱜ ᱱᱚᱣᱟ ᱡᱟᱦᱟᱸ ᱞᱩᱜᱽᱲᱤ ᱥᱮ ᱠᱤᱪᱨᱤᱡ ᱫᱚᱠᱟᱱ ᱠᱚ ᱞᱟᱹᱭᱫᱟ, ᱚᱱᱟ ᱫᱚᱠᱟᱱ ᱨᱮᱜᱮ᱾ ᱱᱚᱣᱟ ᱨᱮᱱᱟᱜ ᱛᱮᱛᱮᱫ ᱠᱟᱛᱷᱟ ᱥᱮ ᱱᱚᱣᱟ ᱫᱚᱠᱟᱱ ᱨᱮᱱᱟᱜ ᱵᱩᱴᱟᱹ ᱠᱟᱛᱷᱟ ᱵᱟᱲᱟᱭ ᱞᱟᱹᱜᱤᱫ ᱱᱩᱠᱩ ᱡᱟᱦᱟᱸ ᱱᱚᱣᱟ ᱫᱚᱠᱟᱱ ᱨᱮᱱ ᱢᱟᱹᱞᱤᱠ, ᱱᱩᱠᱩ ᱥᱟᱞᱟᱜ ᱜᱮ ᱫᱮᱞᱟ ᱵᱚᱱ ᱨᱚᱯᱚᱲ ᱞᱮᱱ ᱜᱮ᱾ ᱜᱚᱢᱠᱮ, ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ, ᱥᱟᱶᱛᱮ ᱥᱟᱹᱜᱩᱱ ᱫᱟᱨᱟᱢ᱾ ᱡᱚᱦᱟᱨ ᱜᱮ᱾ ᱟᱢᱟᱜ ᱩᱯᱨᱩᱢ ᱠᱟᱹᱴᱤᱡ ᱞᱟᱹᱭ ᱢᱮ᱾ ᱤᱧᱟᱹᱜ ᱩᱯᱨᱩᱢ ᱫᱚ ᱦᱩᱭᱩᱜ ᱠᱟᱱᱟ ᱯᱤᱨᱩ ᱦᱮᱢᱵᱨᱚᱢ᱾ ᱟᱨ ᱱᱚᱣᱟ ᱡᱟᱦᱟᱸ ᱟᱯᱮ ᱟᱢᱟᱜ ᱫᱚᱠᱟᱱ ᱨᱮᱱᱟᱜ ᱧᱩᱛᱩᱢ? ᱵᱷᱟᱨᱚᱛᱤ ᱵᱚᱥᱛᱨᱟᱞᱚᱭ᱾ ᱟᱨ ᱱᱚᱣᱟ ᱫᱚ ᱚᱠᱟ ᱴᱷᱟᱶ ᱨᱮ ᱢᱮᱱᱟᱜ ᱟᱠᱟᱫᱟ? ᱱᱚᱣᱟ ᱫᱚ ᱵᱮᱞᱯᱟᱦᱟᱲᱤ ᱠᱷᱚᱱᱟᱜ ᱡᱟᱦᱟᱸ ᱛᱟᱨᱟᱯᱷᱤᱱᱤ ᱨᱳᱰ, ᱟᱪᱪᱷᱟ᱾ ᱡᱟᱥᱴ ᱠᱟᱞᱤ ᱢᱚᱱᱫᱤᱨ ᱠᱷᱚᱱᱟᱜ ᱚᱰᱚᱝ ᱜᱚᱫᱚᱜ ᱴᱷᱮᱱ᱾ ᱡᱟᱯᱟᱜ ᱨᱮᱜᱮ? ᱡᱟᱯᱟᱜ ᱨᱮᱜᱮ᱾ ᱱᱚᱣᱟ ᱫᱚᱠᱟᱱ ᱨᱮᱱᱟᱜ ᱩᱭᱦᱟᱹᱨ ᱪᱤᱱᱛᱟᱹ ᱵᱷᱟᱵᱽᱱᱟ ᱪᱮᱫ ᱞᱮᱠᱟ ᱠᱟᱛᱮ ᱦᱮᱡ ᱮᱱᱟ, ᱱᱩᱱ ᱢᱟᱨᱟᱝ ᱢᱤᱫᱴᱟᱝ ᱵᱤᱡᱽᱱᱮᱥ ᱨᱮᱱᱟᱜ ᱩᱭᱦᱟᱹᱨ ᱟᱨᱠᱤ? ᱱᱚᱣᱟ ᱫᱚ ᱢᱤᱫ ᱥᱚᱢᱚᱭ ᱠᱟᱹᱢᱤᱭᱟᱹ ᱞᱤᱧ ᱛᱟᱦᱮᱸ ᱞᱮᱱ ᱜᱮᱭᱟ ᱥᱚᱨᱠᱟᱨᱤ ᱯᱟᱦᱴᱟ ᱨᱮ᱾ ᱟᱫᱚ ᱨᱤᱴᱟᱭᱟᱨ ᱚᱵᱚᱥᱚᱨ ᱡᱤᱵᱚᱱ ᱨᱮᱫᱚ ᱢᱚᱱᱮ ᱦᱩᱭᱱᱟ ᱡᱮ ᱱᱤᱛᱚᱜ ᱪᱮᱫ ᱞᱮᱠᱟ ᱫᱩᱲᱩᱵ ᱠᱟᱛᱮ ᱞᱟᱝ ᱛᱟᱦᱮᱱᱟ, ᱛᱚ ᱟᱞᱟᱝ ᱫᱚ ᱢᱤᱫᱴᱤᱱ ᱟᱞᱚ ᱫᱩᱲᱩᱵ ᱞᱟᱝ ᱛᱟᱦᱮᱱ ᱢᱟ, ᱫᱩᱲᱩᱵ ᱨᱮ ᱛᱟᱦᱮᱸ ᱠᱟᱛᱮ ᱡᱚᱢ ᱢᱟ ᱟᱹᱰᱤ ᱜᱮ ᱚᱥᱩᱵᱤᱫᱷᱟ, ᱥᱚᱨᱤᱨ ᱥᱟᱥᱛᱷᱚ ᱦᱚᱸ ᱦᱩᱭᱩᱜᱼᱟ, ᱥᱚᱨᱤᱨ ᱪᱚᱨᱪᱟ ᱵᱟᱝ ᱦᱩᱭᱩᱜᱼᱟ᱾ ᱟᱨ ᱱᱚᱜᱼᱚ ᱱᱚᱝᱠᱟ ᱚᱠᱟ ᱠᱚᱨᱮ ᱪᱚ ᱦᱟᱸᱜ ᱦᱚᱭᱛᱳ ᱦᱟᱱᱛᱮ ᱱᱟᱛᱮ ᱟᱹᱪᱩᱨ ᱥᱮ ᱢᱤᱫᱴᱟᱝ ᱥᱮᱛᱟᱜ ᱵᱮᱲᱟ ᱦᱚᱸ ᱪᱟ ᱧᱩᱧ ᱥᱮᱱ ᱮᱱᱟ, ᱟᱹᱭᱩᱵ ᱵᱮᱲᱟ ᱦᱚᱸᱧ ᱪᱟ ᱧᱩᱧ ᱥᱮᱱ ᱮᱱᱟ, ᱚᱠᱟ ᱵᱟᱡᱟᱨ ᱪᱚ, ᱛᱤᱨᱮ ᱪᱚᱧ ᱦᱤᱡᱩᱜᱼᱟ, ᱵᱟᱹᱧ ᱦᱤᱡᱩᱜᱼᱟ, ᱜᱟᱛᱮ ᱚᱲᱟᱜ᱾ ᱱᱚᱣᱟ ᱦᱚᱸ ᱢᱤᱫᱴᱟᱝ ᱤᱧ ᱧᱮᱞ ᱠᱮᱫᱟ, ᱴᱷᱤᱠ ᱦᱚᱭᱛᱚ ᱱᱤᱭᱩᱴᱨᱟᱞ ᱱᱚᱜᱼᱚ ᱱᱚᱝᱠᱟ ᱵᱷᱟᱵᱽᱤᱧ ᱛᱟᱦᱮᱱᱟ᱾ ᱛᱚᱵᱮ ᱚᱱᱠᱟ ᱵᱟᱝ ᱠᱟᱛᱮ ᱢᱤᱫᱴᱟᱝ ᱡᱩᱫᱤ ᱡᱚᱯᱲᱟᱣ ᱤᱧ ᱛᱟᱦᱮᱱᱟ ᱟᱨ ᱢᱤᱫᱴᱟᱝ, ᱚᱱᱟ ᱫᱚ ᱠᱷᱩᱵ ᱵᱷᱟᱜᱮᱜᱼᱟ᱾ ᱡᱮ ᱱᱚᱜᱼᱚᱭ ᱵᱟᱹᱲᱛᱤ ᱠᱟᱛᱮ ᱟᱵᱚ ᱥᱟᱱᱛᱟᱲ ᱦᱚᱲ ᱡᱟᱦᱟᱸ ᱧᱮᱞ ᱦᱩᱭ ᱠᱟᱱᱟ ᱡᱮ ᱨᱤᱴᱟᱭᱟᱨ ᱟᱠᱟᱱᱟ ᱠᱚ, ᱨᱤᱴᱟᱭᱟᱨ ᱠᱟᱛᱮ ᱱᱚᱝᱠᱟᱱ ᱵᱤᱡᱽᱱᱮᱥ ᱨᱮ ᱵᱟᱠᱚ ᱞᱟᱦᱟ ᱦᱮᱡ ᱟᱠᱟᱱᱟ ᱟᱨ ᱱᱩᱱᱟᱹᱜ ᱴᱟᱠᱟ ᱯᱷᱟᱸᱥᱟᱣ ᱠᱟᱛᱮ ᱱᱚᱣᱟ ᱰᱮᱠᱳᱨᱮᱥᱚᱱ ᱧᱮᱞ ᱠᱟᱛᱮ ᱜᱮ ᱵᱩᱡᱷᱟᱹᱜ ᱠᱟᱱᱟ ᱡᱮ ᱱᱚᱰᱮᱱᱟᱜ ᱡᱟᱦᱟᱸ ᱴᱟᱠᱟ ᱨᱮᱱᱟᱜ ᱚᱝᱠᱚ ᱠᱟᱱᱟ, ᱢᱤᱫᱴᱟᱝ ᱟᱹᱰᱤ ᱢᱟᱨᱟᱝ ᱜᱮ ᱠᱟᱱᱟ, ᱢᱮᱱᱠᱷᱟᱱ ᱱᱩᱱᱟᱹᱜ ᱴᱟᱠᱟ ᱯᱷᱟᱸᱥᱟᱣ ᱠᱟᱛᱮ ᱱᱩᱱ ᱢᱟᱨᱟᱝ ᱦᱮᱰᱮᱠ ᱮᱢ ᱦᱟᱛᱟᱣ ᱠᱮᱫᱟ᱾ ᱟᱫᱚ ᱱᱚᱣᱟ ᱫᱚ ᱱᱚᱣᱟ ᱠᱟᱛᱮ ᱜᱤᱧ ᱦᱟᱛᱟᱣ ᱟᱠᱟᱫᱟ᱾ 1 ᱱᱚᱢᱵᱚᱨ ᱦᱩᱭᱩᱜ ᱠᱟᱱᱟ ᱤᱧᱟᱹᱜ ᱥᱚᱨᱤᱨ ᱪᱚᱨᱪᱟ ᱢᱟ ᱦᱮᱸ ᱠᱟᱱᱟ, ᱛᱟᱨᱯᱚᱨᱮ ᱨᱤᱴᱟᱭᱟᱨ ᱯᱚᱨ ᱡᱮ ᱛᱟᱦᱞᱮ ᱪᱮᱫ ᱞᱟᱝ ᱪᱤᱠᱟᱹᱭᱟ? ᱟᱹᱞᱤᱧ ᱞᱤᱧ ᱡᱩᱠᱛᱤ ᱠᱟᱛᱮ ᱞᱤᱧ ᱧᱮᱞ ᱠᱮᱫᱟ ᱡᱮ ᱨᱤᱴᱟᱭᱟᱨ ᱠᱟᱛᱮ ᱫᱚ ᱟᱫᱚ ᱮᱢᱱᱤ ᱛᱮᱢᱟ ᱵᱟᱞᱟᱝ ᱛᱟᱦᱮᱸ ᱫᱟᱲᱮᱭᱟᱜᱼᱟ, ᱠᱷᱟᱹᱞᱤ ᱞᱟᱝ ᱫᱩᱲᱩᱵ ᱠᱟᱛᱮ ᱞᱟᱝ ᱡᱚᱢᱟ, ᱴᱤᱵᱷᱤ ᱞᱟᱝ ᱧᱮᱞᱟ, ᱢᱳᱵᱟᱭᱤᱞ ᱞᱟᱝ ᱜᱷᱟᱱᱴᱟᱭᱟ, ᱱᱚᱣᱟ ᱠᱚ ᱠᱟᱛᱮ ᱜᱮ ᱦᱟᱸᱜ ᱫᱤᱱ ᱫᱚ ᱠᱷᱟᱸᱰᱟᱜᱼᱟ᱾ ᱚᱛᱚᱭᱮᱵ ᱱᱚᱝᱠᱟ ᱫᱚ ᱵᱟᱞᱟᱝ ᱪᱤᱠᱟᱹ ᱫᱟᱲᱮᱭᱟᱜᱼᱟ, ᱛᱟᱦᱞᱮ ᱡᱟᱦᱟᱱᱟᱜ ᱜᱮ ᱪᱤᱠᱟᱹ ᱦᱩᱭᱩᱜ ᱛᱟᱹᱞᱤᱧᱟ᱾ ᱚᱱᱟ ᱫᱚ ᱥᱟᱛᱷᱮ ᱥᱟᱛ ᱟᱹᱞᱤᱧ ᱱᱚᱣᱟ ᱫᱚ ᱥᱤᱫᱽᱫᱷᱟᱱᱛᱚ ᱞᱤᱧ ᱦᱟᱛᱟᱣ ᱠᱮᱫᱟ, ᱵᱟᱝ ᱢᱤᱫᱴᱟᱝ ᱵᱤᱡᱽᱱᱮᱥ ᱞᱟᱭᱤᱱ ᱞᱟᱝ ᱟᱬᱜᱚᱱᱟ᱾ ᱛᱚ ᱪᱮᱫ ᱨᱮᱞᱟᱝ ᱟᱬᱜᱚᱱᱟ? ᱧᱮᱞ ᱠᱮᱫᱟᱞᱤᱧ ᱡᱮ ᱡᱟᱦᱟᱸ ᱥᱮᱭᱟ ᱯᱚᱪᱟ ᱵᱟᱝ ᱦᱩᱭᱩᱜᱼᱟ, ᱟᱞᱟᱝ ᱢᱟ ᱚᱱᱠᱟᱱ ᱦᱚᱲ ᱢᱟ ᱵᱟᱝ ᱠᱟᱱᱟᱞᱟᱝ, ᱩᱱᱟᱹᱜ ᱫᱚ ᱵᱟᱞᱟᱝ ᱠᱷᱟᱴᱟᱣ ᱫᱟᱲᱮᱭᱟᱜᱼᱟ᱾ ᱟᱨ ᱡᱮᱦᱮᱛᱩ ᱱᱚᱣᱟ ᱫᱚ ᱟᱹᱞᱤᱧᱟᱜ ᱱᱤᱡᱮᱥᱥᱚ ᱚᱲᱟᱜ ᱨᱮᱜᱮ ᱱᱚᱣᱟ ᱫᱚ ᱦᱩᱭᱩᱜ ᱠᱟᱱᱟ, ᱟᱪᱪᱷᱟ᱾ ᱛᱟᱦᱞᱮ ᱛᱚ ᱵᱟᱨᱦᱮ ᱛᱚ ᱟᱹᱞᱤᱧ ᱛᱚ ᱪᱟᱞᱟᱣ ᱵᱟᱝ ᱦᱩᱭᱩᱜ ᱛᱟᱹᱞᱤᱧᱟ᱾ ᱛᱟᱦᱞᱮ ᱥᱮ ᱚᱲᱟᱜ ᱨᱮᱜᱮᱞᱤᱧ ᱵᱤᱡᱽᱱᱮᱥ ᱫᱟᱲᱮᱭᱟᱜᱼᱟ᱾ ᱦᱚᱭᱛᱚ ᱱᱚᱰᱮ ᱠᱷᱚᱱᱟᱜ ᱡᱩᱫᱤ ᱮᱴᱟᱜ ᱨᱮ ᱡᱟᱦᱟᱸ ᱨᱮ ᱚᱲᱟᱜ ᱵᱷᱟᱲᱟ ᱦᱟᱛᱟᱣ ᱠᱟᱛᱮ ᱞᱤᱧ ᱠᱚᱨᱟᱣ ᱠᱮᱭᱟ, ᱛᱟᱦᱞᱮ ᱠᱷᱟᱱ ᱵᱟᱹᱞᱤᱧ ᱫᱟᱲᱮ ᱠᱮᱭᱟ᱾ ᱟᱫᱚ ᱱᱚᱣᱟ ᱫᱚ ᱟᱹᱞᱤᱧᱟᱜ ᱯᱟᱨᱥᱚᱱᱟᱞ ᱢᱤᱫᱴᱟᱝ ᱟᱹᱞᱤᱧᱟᱜ ᱚᱲᱟᱜ, ᱱᱤᱡᱮᱥᱥᱚ ᱚᱲᱟᱜ ᱨᱮᱞᱤᱧ ᱠᱚᱨᱟᱣ ᱮᱫᱟ᱾ ᱫᱳᱛᱟᱞᱟ ᱨᱮᱞᱮ ᱛᱟᱦᱮᱱᱟ ᱟᱨ ᱯᱷᱟᱥᱴ ᱜᱨᱟᱣᱩᱱᱰ ᱯᱷᱞᱳᱨ ᱨᱮᱫᱚ ᱱᱚᱣᱟ ᱫᱚ ᱫᱚᱠᱟᱱ ᱠᱟᱱ ᱛᱟᱹᱞᱤᱧᱟ᱾ ᱱᱚᱰᱮ ᱵᱮᱵᱽᱥᱟ ᱡᱟᱦᱟᱸ ᱠᱚᱨᱟᱣ, ᱱᱚᱣᱟ ᱫᱚ ᱮᱠᱞᱟ ᱛᱮ ᱥᱮ ᱵᱟᱱᱟ ᱦᱚᱲ ᱛᱮᱵᱤᱱ ᱠᱚᱨᱟᱣ ᱮᱫᱟ? ᱤᱧ ᱢᱚᱛᱚ ᱛᱮᱫᱚ ᱵᱟᱹᱧ ᱫᱟᱲᱮ ᱠᱮᱭᱟ᱾ ᱟᱫᱚ ᱤᱧᱟᱹᱜ ᱫᱚ ᱦᱮᱞᱯᱤᱝ ᱵᱟᱱᱟ ᱦᱚᱲ ᱜᱮ ᱠᱟᱱᱟᱞᱤᱧ, ᱥᱚᱯᱚᱦᱚᱫ ᱞᱮᱠᱟ ᱠᱟᱛᱮᱫ ᱜᱮ ᱱᱚᱣᱟ ᱫᱚᱞᱤᱧ ᱟᱬᱜᱚ ᱟᱠᱟᱱᱟ ᱠᱟᱹᱢᱤ ᱨᱮ᱾ ᱟᱨ ᱱᱚᱝᱠᱟ ᱠᱟᱛᱮᱫ ᱜᱮᱞᱤᱧ ᱪᱟᱞᱟᱣ ᱤᱫᱤᱭᱟ᱾ ᱮᱢᱱᱤ ᱢᱟ ᱵᱷᱟᱜᱮ ᱜᱮᱞᱤᱧ ᱵᱩᱡᱷᱟᱹᱣ ᱮᱫᱟ ᱱᱚᱣᱟ ᱨᱮ ᱱᱤᱛᱚᱜ ᱚᱵᱫᱤ ᱫᱚ, ᱟᱨᱦᱚᱸ ᱱᱚᱝᱠᱟ ᱜᱮᱞᱤᱧ ᱞᱟᱦᱟ ᱤᱫᱤᱜ ᱞᱤᱧ ᱪᱮᱥᱴᱟ ᱤᱫᱤ ᱜᱮᱭᱟ᱾ ᱤᱧᱟᱹᱜ ᱠᱩᱠᱞᱤ ᱫᱚ ᱡᱮ ᱨᱤᱴᱟᱭᱟᱨ ᱯᱟᱨᱥᱮᱱ ᱟᱹᱵᱤᱱ ᱢᱟ ᱵᱷᱟᱜᱮ ᱜᱮ ᱫᱩᱲᱩᱵ ᱠᱟᱛᱮ ᱡᱚᱢ ᱫᱟᱲᱮ ᱠᱮᱭᱟ ᱯᱮ, ᱢᱮᱱᱠᱷᱟᱱ ᱱᱚᱜᱼᱚᱭ ᱩᱭᱦᱟᱹᱨ ᱪᱤᱱᱛᱟᱹ ᱵᱷᱟᱵᱽᱱᱟ ᱦᱮᱡ ᱮᱱᱟ, ᱱᱚᱣᱟ ᱫᱚ ᱚᱠᱟ ᱞᱮᱠᱟ ᱠᱟᱛᱮ ᱩᱭᱦᱟᱹᱨ ᱪᱤᱱᱛᱟᱹ ᱵᱷᱟᱵᱽᱱᱟ ᱦᱮᱡ ᱮᱱᱟ ᱟᱯᱮᱭᱟᱜ? ᱱᱚᱣᱟ ᱫᱚ ᱨᱤᱴᱟᱭᱟᱨ ᱯᱚᱨᱮ ᱜᱮᱞᱤᱧ ᱩᱭᱦᱟᱹᱨ ᱵᱟᱲᱟᱭᱮᱫ ᱛᱟᱦᱮᱸᱜᱼᱟ᱾ ᱟᱫᱚ ᱱᱚᱜᱼᱚᱭ ᱡᱮᱢᱚᱱ ᱨᱤᱴᱟᱭᱟᱨᱢᱮᱱᱴ ᱨᱮ ᱴᱟᱠᱟ ᱠᱚ ᱧᱟᱢ ᱠᱟᱛᱮ ᱫᱚ ᱵᱮᱥᱤᱨ ᱵᱷᱟᱜᱽ ᱫᱚ ᱦᱚᱭᱛᱳ ᱵᱮᱝᱠ ᱠᱚᱨᱮ ᱜᱮᱵᱚᱱ ᱫᱚᱦᱚᱭᱟ, ᱟᱨ ᱯᱮᱱᱥᱚᱱ ᱠᱚ ᱧᱟᱢᱚᱜᱼᱟ, ᱚᱱᱟ ᱠᱚᱛᱮ ᱜᱮ ᱥᱚᱝᱥᱟᱨ ᱦᱚᱸ ᱪᱟᱞᱟᱜᱼᱟ᱾ ᱟᱫᱚᱞᱤᱧ ᱢᱮᱱᱫᱟ, ᱵᱮᱝᱠ ᱨᱮ ᱴᱟᱠᱟ ᱛᱟᱦᱮᱱ ᱠᱷᱟᱱ ᱫᱚ ᱵᱮᱝᱠ ᱨᱮ ᱛᱟᱦᱮᱱᱟ, ᱱᱤᱡᱮᱨᱟᱜ ᱜᱮ ᱥᱩᱫᱷᱩ ᱠᱟᱹᱢᱤ ᱨᱮ ᱞᱟᱜᱟᱜᱼᱟ ᱚᱱᱟ ᱫᱚ᱾ ᱟᱫᱚ ᱱᱚᱣᱟ ᱢᱤᱫᱴᱟᱝ ᱞᱤᱧ ᱢᱚᱱᱮ ᱠᱮᱫᱟ, ᱵᱤᱡᱽᱱᱮᱥ ᱨᱮ ᱟᱬᱜᱚ ᱞᱮᱱᱠᱷᱟᱱ ᱫᱚ ᱱᱚᱰᱮ ᱫᱚ ᱢᱤᱫᱴᱟᱝ ᱟᱞᱟᱝᱟᱜ ᱦᱚᱸ ᱥᱚᱢᱚᱭ ᱦᱚᱸ ᱠᱟᱴᱟᱜᱼᱟ, ᱟᱨ ᱥᱟᱶᱛᱮ ᱢᱤᱫᱴᱟᱝ ᱵᱟᱨᱭᱟ ᱟᱵᱚᱨᱮᱱ ᱥᱟᱱᱛᱟᱲ ᱵᱚᱭᱦᱟ ᱠᱚᱦᱚᱸ ᱱᱚᱰᱮ ᱟᱹᱥᱩᱞᱚᱜ ᱦᱚᱨ ᱰᱟᱦᱟᱨ ᱠᱚ ᱧᱟᱢᱟ᱾ ᱮᱠᱫᱚᱢ᱾ ᱚᱱᱟ ᱦᱚᱸ ᱢᱤᱫᱴᱟᱝ ᱞᱤᱧ ᱪᱤᱱᱛᱟᱹ ᱟᱠᱟᱫ ᱜᱮ ᱛᱟᱦᱮᱸᱜᱼᱟ᱾ ᱵᱟᱦ, ᱟᱹᱰᱤ ᱢᱟᱨᱟᱝ ᱩᱭᱦᱟᱹᱨ ᱪᱤᱱᱛᱟᱹ ᱵᱷᱟᱵᱽᱱᱟ ᱡᱮ ᱚᱱᱟ ᱥᱟᱶᱛᱮ ᱥᱟᱱᱛᱟᱲ ᱦᱚᱲ ᱦᱚᱸ ᱱᱚᱰᱮ ᱠᱚ ᱟᱹᱥᱩᱞ ᱫᱟᱲᱮᱭᱟᱜ ᱢᱟ, ᱢᱤᱫ ᱵᱟᱨ ᱦᱚᱲ ᱠᱚ, ᱦᱮᱸ, ᱠᱟᱹᱢᱤ ᱠᱟᱹᱨᱤᱜᱚᱨ᱾ ᱦᱮᱸ, ᱥᱟᱶᱛᱮ ᱠᱤᱪᱷᱩ ᱫᱚ ᱨᱳᱡᱽᱜᱟᱨ ᱦᱩᱭᱩᱜᱼᱟ, ᱮᱸᱰᱮᱠᱷᱟᱱ ᱫᱚ ᱩᱱᱠᱩᱣᱟᱜ ᱥᱚᱝᱥᱟᱨ ᱦᱚᱸ ᱢᱤᱫᱴᱟᱝ ᱵᱟᱨᱭᱟ ᱥᱚᱝᱥᱟᱨ ᱦᱚᱸ ᱪᱟᱞᱟᱜᱼᱟ ᱟᱹᱞᱤᱧᱟᱜ ᱥᱟᱶᱛᱮ ᱟᱨᱠᱤ᱾ ᱚᱱᱟ ᱠᱟᱱᱟ ᱟᱹᱞᱤᱧᱟᱜ ᱪᱤᱱᱛᱟᱹ ᱵᱷᱟᱵᱽᱱᱟ᱾ ᱱᱚᱰᱮ ᱱᱚᱣᱟ ᱫᱚᱠᱟᱱ ᱨᱮ ᱪᱮᱫ ᱪᱮᱫ ᱧᱟᱢᱚᱜ ᱠᱟᱱᱟ ᱚᱱᱠᱟᱱᱟᱜ, ᱢᱟᱱᱮ ᱵᱤᱥᱮᱥ ᱡᱤᱱᱤᱥ ᱠᱚ, ᱢᱟᱱᱮ ᱞᱩᱜᱽᱲᱤ ᱨᱟᱯᱚᱜ ᱢᱟ ᱢᱮᱱᱟᱜᱼᱟ, ᱚᱱᱟ ᱥᱟᱶ ᱥᱟᱶᱛᱮ? ᱞᱩᱜᱽᱲᱤ ᱨᱟᱯᱚᱜ ᱨᱮᱱᱟᱜ ᱫᱚ ᱞᱟᱹᱭᱛᱮ ᱜᱟᱱᱚᱜᱼᱟ, ᱡᱷᱚᱛᱚ ᱨᱚᱠᱚᱢᱟᱜ ᱜᱮᱞᱤᱧ ᱫᱚᱦᱚ ᱟᱠᱟᱫᱟ, ᱢᱮᱱᱟᱜ ᱜᱮᱭᱟ᱾ ᱟᱨ ᱠᱟᱹᱴᱤᱡ ᱜᱤᱫᱽᱨᱟᱹ ᱠᱷᱚᱱᱟᱜ ᱢᱟᱱᱮ ᱥᱮᱬᱟ ᱦᱚᱲᱟᱜ ᱡᱷᱚᱛᱚ ᱜᱮ᱾ ᱟᱨ ᱵᱤᱥᱮᱥ ᱠᱚᱨᱮ ᱟᱵᱚ ᱥᱟᱱᱛᱟᱲ ᱦᱚᱲᱟᱜ ᱫᱚ ᱡᱷᱚᱛᱚ ᱠᱤᱪᱷᱩ ᱜᱮ ᱧᱟᱢᱚᱜ ᱠᱟᱱᱟ᱾ ᱵᱟᱯᱞᱟ ᱨᱮᱱᱟᱜ ᱞᱩᱜᱽᱲᱤ ᱠᱷᱚᱱᱟᱜ ᱮᱦᱚᱵ ᱠᱟᱛᱮ ᱠᱷᱟᱸᱰᱟ ᱞᱩᱜᱽᱲᱤ ᱠᱚ ᱟᱨ ᱯᱟᱹᱧᱪᱤ ᱥᱟᱹᱲᱤ, ᱯᱟᱹᱧᱪᱤ ᱫᱷᱩᱛᱤ, ᱡᱷᱚᱛᱚ ᱠᱚᱜᱮ ᱧᱟᱢᱚᱜ ᱠᱟᱱᱟ᱾ ᱚᱱᱟ ᱠᱚᱫᱚ ᱡᱷᱚᱛᱚ ᱜᱮᱞᱤᱧ ᱫᱚᱦᱚ ᱟᱠᱟᱫᱟ ᱟᱨᱠᱤ᱾ ᱛᱚ ᱡᱟᱦᱟᱸ ᱡᱟᱭᱜᱟ ᱨᱮ ᱱᱚᱣᱟ ᱵᱮᱞᱯᱟᱦᱟᱲᱤ ᱡᱟᱦᱟᱸ ᱪᱚᱠ ᱠᱟᱱᱟ, ᱚᱱᱟ ᱫᱷᱟᱨᱮ ᱠᱚᱨᱮ ᱡᱟᱦᱟᱸ ᱛᱤᱱᱟᱹᱜ ᱟᱛᱳ ᱢᱮᱱᱟᱜᱼᱟ, ᱵᱮᱥᱤᱨ ᱵᱷᱟᱜᱽ ᱜᱮ ᱥᱟᱱᱛᱟᱲ ᱟᱛᱳ᱾ ᱠᱷᱟᱹᱞᱤ ᱥᱟᱱᱛᱟᱲ ᱦᱚᱲ ᱜᱮᱠᱚ ᱦᱤᱡᱩᱜ ᱠᱟᱱᱟ ᱥᱮ ᱚᱱᱟ ᱵᱟᱫ ᱠᱟᱛᱮ ᱟᱨᱚ ᱮᱴᱟᱜ ᱦᱚᱲ ᱠᱚ ᱦᱤᱡᱩᱜ ᱥᱮᱱᱚᱜ ᱠᱟᱱᱟ? ᱱᱚᱰᱮ ᱫᱚ ᱟᱵᱚ ᱥᱟᱱᱛᱟᱲ ᱢᱚᱛᱚ ᱫᱚ ᱵᱟᱝᱟ, ᱥᱟᱱᱛᱟᱲ ᱥᱟᱶ ᱥᱟᱶᱛᱮ ᱫᱤᱠᱩ ᱠᱚᱦᱚᱸ ᱡᱚᱛᱚ ᱜᱮᱠᱚ ᱦᱤᱡᱩᱜ ᱠᱟᱱᱟ᱾ ᱢᱟᱱᱮ ᱟᱵᱚ ᱫᱚ ᱱᱚᱣᱟ ᱠᱚᱨᱮ ᱫᱚ ᱢᱟᱦᱟᱛᱚ ᱠᱚ ᱦᱮᱱᱟᱜ ᱠᱚᱣᱟ ᱛᱚ, ᱢᱟᱦᱟᱛᱚ ᱠᱚ, ᱢᱩᱸᱰᱟᱹ ᱠᱚ, ᱡᱚᱛᱚ ᱜᱮᱠᱚ ᱦᱤᱡᱩᱜ ᱠᱟᱱᱟ, ᱛᱟᱱᱛᱤ ᱠᱚ, ᱢᱟᱱᱮ ᱱᱤᱭᱟᱹ ᱫᱚ ᱟᱵᱚ ᱮᱞᱟᱠᱟ ᱠᱚᱨᱮ ᱫᱚ ᱱᱤᱭᱟᱹ ᱠᱚᱜᱮ ᱵᱮᱥᱤ ᱦᱮᱱᱟᱜ ᱠᱚᱣᱟ ᱟᱨᱠᱤ᱾ ᱦᱚᱲ ᱥᱟᱶ ᱥᱟᱶ ᱛᱮᱜᱮ ᱫᱤᱠᱩ ᱦᱚᱸ ᱢᱚᱴᱟᱢᱩᱴᱤ ᱥᱚᱢᱟᱱ ᱛᱟᱞ ᱛᱮᱜᱮ ᱠᱚ ᱦᱤᱡᱩᱜ ᱠᱟᱱᱟ, ᱞᱟᱹᱭᱛᱮ ᱜᱟᱱᱚᱜᱼᱟ᱾ ᱦᱚᱲ ᱫᱤᱠᱩ ᱥᱚᱢᱟᱱ ᱧᱚᱜ ᱜᱮ ᱟᱨᱠᱤ᱾ ᱱᱚᱰᱮ ᱦᱮᱡ ᱠᱟᱛᱮ ᱱᱚᱰᱮ ᱟᱹᱵᱤᱱ ᱴᱷᱮᱱ ᱠᱚ ᱡᱩᱫᱤ ᱠᱚ ᱦᱟᱛᱟᱣᱟ, ᱪᱮᱫ ᱯᱷᱮᱥᱤᱞᱤᱴᱤ ᱠᱚ ᱧᱟᱢᱟ? ᱟᱹᱞᱤᱧ ᱫᱚ ᱢᱚᱴᱟᱢᱩᱴᱤ ᱞᱤᱧ ᱪᱮᱥᱴᱟᱭᱮᱫᱟ ᱮᱴᱟᱜ ᱮᱴᱟᱜ ᱠᱷᱚᱱᱟᱜ ᱦᱚᱸ ᱟᱨᱠᱤ, ᱡᱟᱛᱮ ᱠᱤᱪᱷᱩᱴᱟ ᱛᱮ ᱠᱚᱢ ᱛᱮᱞᱤᱧ ᱮᱢ ᱫᱟᱲᱮᱭᱟᱠᱚ ᱢᱟ, ᱡᱚᱛᱚᱴᱟ ᱠᱚᱢ ᱧᱚᱜ ᱛᱮ ᱟᱨᱠᱤ᱾ ᱪᱮᱥᱴᱟᱭᱮᱫᱟᱞᱤᱧ᱾ ᱟᱨ ᱟᱵᱚ ᱱᱚᱰᱮ ᱠᱷᱚᱱᱟᱜ ᱵᱚᱭᱦᱟ ᱠᱚ, ᱟᱵᱚ ᱥᱟᱱᱛᱟᱲ ᱵᱚᱭᱦᱟ ᱠᱚᱢᱟ ᱢᱮᱱᱛᱮ ᱨᱮᱸᱜᱮᱡ ᱜᱮᱭᱟ ᱠᱚ ᱠᱟᱹᱴᱤᱡ, ᱪᱮᱥᱴᱟᱭᱟᱞᱤᱧ ᱥᱚᱵ ᱥᱚᱢᱚᱭ ᱦᱚᱭᱛᱳ ᱮᱴᱟᱜ ᱫᱤᱠᱩ ᱴᱷᱮᱱ ᱡᱟᱦᱟᱸ ᱠᱚ ᱦᱟᱛᱟᱣᱟ, ᱚᱸᱰᱮ ᱠᱷᱚᱱᱟᱜ ᱡᱩᱫᱤ 2-10 ᱴᱟᱠᱟ ᱦᱚᱸ ᱠᱚᱢ ᱞᱤᱧ ᱮᱢ ᱫᱟᱲᱮᱭᱟᱠᱚᱣᱟ, ᱛᱟᱦᱚᱞᱮ ᱤᱱᱟᱹᱜᱮ ᱟᱹᱞᱤᱧᱟᱜ ᱫᱚ ᱨᱟᱹᱥᱠᱟᱹ ᱟᱨᱠᱤ᱾ ᱟᱪᱪᱷᱟ, ᱟᱹᱰᱤ ᱪᱮᱦᱨᱟᱱ ᱠᱟᱛᱷᱟ᱾ ᱟᱨ ᱱᱚᱣᱟ ᱥᱟᱶᱛᱮ ᱱᱚᱰᱮ ᱡᱟᱦᱟᱱᱟᱜ, ᱱᱚᱣᱟ ᱥᱮᱴᱟᱯ ᱧᱮᱞ ᱦᱩᱭᱱᱟ, ᱱᱚᱣᱟ ᱡᱟᱦᱟᱸ ᱫᱚᱠᱟᱱ ᱨᱮᱱᱟᱜ ᱥᱴᱟᱭᱤᱞ ᱱᱚᱰᱮ ᱯᱮ ᱵᱮᱱᱟᱣ ᱟᱠᱟᱫᱟ, ᱱᱚᱰᱮ ᱧᱮᱞ ᱠᱟᱛᱮ ᱡᱮ ᱱᱚᱣᱟ ᱪᱷᱤᱢᱪᱷᱟᱢ ᱱᱩᱱᱟᱹᱜ ᱱᱚᱣᱟ ᱡᱟᱭᱜᱟ ᱨᱮ ᱦᱮᱡ ᱠᱟᱛᱮ ᱱᱚᱝᱠᱟ ᱵᱚᱛᱚᱨ ᱵᱟᱠᱚ ᱵᱩᱡᱷᱟᱹᱣ ᱮᱫᱟ ᱡᱮ ᱱᱚᱣᱟ ᱫᱚᱠᱟᱱ ᱵᱚᱞᱚ ᱞᱮᱱᱠᱷᱟᱱ ᱯᱟᱞᱮᱱ ᱱᱚᱰᱮ ᱫᱚ ᱫᱟᱢ ᱵᱮᱥᱤᱭᱟ, ᱱᱚᱝᱠᱟ ᱛᱚ ᱟᱛᱳ ᱚᱲᱟᱜ ᱨᱮᱱ ᱦᱚᱲ ᱠᱚ ᱩᱭᱦᱟᱹᱨ ᱜᱮᱭᱟ᱾ ᱦᱮᱸ, ᱱᱚᱝᱠᱟ ᱫᱚᱠᱚ ᱵᱩᱡᱷᱟᱹᱣ ᱟᱠᱟᱫ ᱜᱮᱭᱟ᱾ ᱟᱫᱚ ᱱᱚᱣᱟ ᱫᱚ ᱟᱹᱞᱤᱧ ᱴᱷᱮᱱ ᱦᱚᱸ ᱚᱱᱠᱟᱱᱟᱜ ᱫᱚ ᱦᱩᱭᱮᱱ ᱜᱮᱭᱟ, ᱜᱷᱚᱴᱚᱱᱟ ᱫᱚ ᱧᱮᱞ ᱮᱱᱟ ᱟᱨᱠᱤ᱾ ᱢᱟᱱᱮ ᱟᱵᱚ ᱥᱟᱱᱛᱟᱲ ᱜᱮ ᱠᱟᱱᱟ ᱠᱤᱱ, ᱚᱱᱠᱟ ᱜᱮ ᱯᱚᱨᱤᱪᱚᱭ ᱦᱚᱲ ᱜᱮ, ᱠᱤᱱᱛᱩ ᱫᱚᱠᱟᱱ ᱫᱚ ᱦᱮᱡ ᱫᱚᱠᱤᱱ ᱦᱮᱡ ᱮᱱᱟ, ᱵᱚᱞᱚᱱ ᱫᱚ ᱵᱟᱹᱠᱤᱱ ᱥᱟᱦᱚᱥ ᱮᱫᱟ᱾ ᱟᱪᱪᱷᱟ᱾ ᱟᱭᱢᱟ ᱫᱤᱠᱩ ᱠᱚᱠᱚ ᱛᱟᱦᱮᱸ ᱞᱮᱱᱟ, ᱥᱟᱠᱨᱟᱛ ᱥᱩᱨᱩᱜ ᱵᱟᱡᱟᱨ ᱛᱚ᱾ ᱛᱟᱦᱞᱮ ᱫᱩᱣᱟᱹᱨ ᱴᱷᱮᱱ ᱜᱮᱠᱤᱱ ᱛᱤᱸᱜᱩᱜ ᱠᱟᱱᱟ ᱟᱨ ᱠᱟᱹᱴᱤᱡ ᱠᱤᱱ ᱯᱤᱪᱷᱞᱟᱹᱜ ᱠᱟᱱᱟ, ᱵᱚᱞᱚᱱᱟᱠᱤᱱ ᱥᱮ ᱨᱩᱣᱟᱹᱲᱟᱠᱤᱱ᱾ ᱟᱫᱚ ᱠᱟᱹᱡ ᱢᱩᱠᱷᱚ ᱢᱩᱠᱷᱤ ᱦᱩᱭᱮᱱ ᱠᱷᱟᱱ ᱫᱚ ᱦᱚᱦᱚᱣᱟᱫ ᱠᱤᱱ ᱠᱷᱟᱱ ᱵᱚᱞᱚᱭᱮᱱᱟᱠᱤᱱ᱾ ᱟᱫᱚ ᱵᱚᱞᱚ ᱠᱟᱛᱮᱫ ᱜᱮ ᱠᱤᱱ ᱤᱭᱟᱹ ᱠᱮᱫᱟ ᱟᱨᱠᱤ, ᱩᱱ ᱠᱷᱚᱱᱟᱜ ᱜᱮ ᱥᱟᱦᱚᱥ ᱫᱚ ᱦᱩᱭᱱᱟ᱾ ᱟᱹᱠᱤᱱ ᱫᱚ ᱢᱟᱱᱮ ᱫᱷᱟᱨᱚᱱᱟ ᱛᱟᱦᱮᱸ ᱞᱮᱱᱟ, ᱱᱚᱰᱮ ᱫᱚ ᱢᱟᱨᱟᱝ ᱚᱠᱚᱡ ᱫᱚᱠᱟᱱ ᱛᱚ, ᱧᱮᱞ ᱵᱟᱲᱟ ᱛᱮᱠᱤᱱ ᱢᱚᱱᱮᱭᱟ ᱡᱷᱚᱛᱚ ᱜᱮ ᱱᱚᱰᱮ ᱫᱚ ᱜᱚᱱᱚᱝ ᱜᱚᱱᱚᱝ ᱟᱱ ᱡᱤᱱᱤᱥ ᱜᱮ ᱧᱟᱢᱚᱜᱼᱟ᱾ ᱟᱫᱚ ᱚᱱᱟᱛᱮ ᱵᱚᱛᱚᱨ ᱠᱤᱱ ᱵᱩᱡᱷᱟᱹᱣ ᱮᱫᱟ, ᱞᱟᱹᱭᱮᱫ ᱛᱟᱦᱮᱸᱫ ᱠᱤᱱ ᱵᱟᱹᱠᱤᱱ ᱵᱚᱞᱚ ᱵᱟᱲᱟᱜᱼᱟ, ᱚᱱᱟᱛᱮ ᱡᱮ ᱩᱱᱟᱹᱜ ᱜᱚᱱᱚᱝ ᱟᱱ ᱛᱚ ᱵᱟᱹᱠᱤᱱ ᱠᱤᱨᱤᱧ ᱫᱟᱲᱮᱭᱟᱜᱼᱟ᱾ ᱟᱫᱚ ᱡᱚᱠᱷᱚᱱ ᱠᱤᱱ ᱦᱮᱡ ᱮᱱᱟ ᱡᱮ ᱱᱚᱰᱮ ᱫᱚ ᱠᱚᱢ ᱫᱟᱢ ᱛᱮᱦᱚᱸ ᱧᱟᱢᱚᱜᱼᱟ, ᱛᱚᱠᱷᱚᱱ ᱫᱚ ᱟᱫᱚ ᱟᱹᱠᱤᱱ ᱜᱮ ᱞᱟᱸᱫᱟᱭ ᱫᱟᱠᱤᱱ ᱫᱚᱢᱮ, ᱢᱟᱱᱮ ᱩᱱᱟᱹᱜ ᱫᱤᱱ ᱫᱚ ᱵᱚᱛᱚᱨ ᱠᱤᱱ ᱵᱩᱡᱷᱟᱹᱣᱮᱫ ᱠᱟᱱ ᱛᱟᱦᱮᱸᱫᱼᱟ᱾ ᱛᱟᱦᱞᱮ ᱚᱱᱟ ᱠᱷᱟᱹᱛᱤᱨ ᱟᱨᱦᱚᱸ ᱱᱤᱛᱚᱜ ᱫᱚ ᱚᱱᱟ ᱩᱱᱠᱩ ᱟᱛᱳ ᱨᱮᱱ ᱦᱚᱸ ᱱᱮᱛᱟᱨ ᱫᱚᱠᱚ ᱦᱤᱡᱩᱜ ᱠᱟᱱᱟ ᱟᱹᱰᱤ ᱦᱚᱲ ᱜᱮ᱾ ᱟᱨ ᱢᱟᱱᱮ ᱱᱚᱰᱮ ᱦᱮᱡ ᱞᱮᱱᱠᱷᱟᱱ ᱫᱚ ᱢᱟᱱᱮ ᱚᱱᱟ ᱵᱚᱛᱚᱨ ᱫᱚ ᱵᱟᱝ ᱜᱟᱱᱚᱜᱼᱟ ᱡᱮ ᱱᱚᱣᱟ ᱫᱚᱠᱟᱱ ᱧᱮᱞ ᱠᱟᱛᱮ ᱵᱚᱛᱚᱨ ᱡᱮ ᱫᱚᱢᱮ ᱫᱟᱢᱟ, ᱚᱱᱠᱟ ᱫᱚ ᱵᱟᱝ? ᱵᱟᱝ, ᱵᱟᱝ, ᱫᱚᱠᱟᱱ ᱧᱮᱞ ᱛᱮᱫᱚ ᱦᱚᱭᱛᱳ ᱫᱟᱢᱤ ᱜᱮ ᱢᱚᱱᱮ ᱦᱩᱭᱩᱜ ᱠᱟᱱᱟ, ᱡᱮ ᱥᱟᱡᱟᱣ ᱜᱩᱪᱷᱟᱹᱣ ᱧᱮᱞ ᱛᱮᱫᱚ ᱠᱚ ᱢᱮᱱᱫᱟ ᱟᱵᱚ ᱮᱞᱟᱠᱟ ᱨᱮᱫᱚ ᱦᱚᱭᱛᱳ ᱱᱚᱝᱠᱟᱱᱟᱜ ᱫᱚᱠᱟᱱ ᱠᱚᱫᱚ ᱵᱟᱹᱱᱩᱜᱼᱟ᱾ ᱟᱫᱚ ᱠᱚ ᱢᱮᱱᱟ ᱦᱚᱭᱛᱳ ᱡᱷᱚᱛᱚ ᱫᱟᱢᱤ ᱫᱟᱢᱤ ᱡᱤᱱᱤᱥ ᱱᱚᱰᱮ ᱫᱚ ᱠᱟᱱᱟ, ᱟᱹᱰᱤ ᱜᱚᱱᱚᱝ ᱟᱱ ᱠᱟᱱᱟ, ᱟᱫᱚ ᱵᱚᱞᱚᱱ ᱫᱚ ᱚᱵᱚᱨᱥᱟ ᱠᱚ ᱵᱩᱡᱷᱟᱹᱣ ᱮᱫᱟ᱾ ᱠᱤᱱᱛᱩ ᱚᱱᱠᱟ ᱫᱚ ᱵᱟᱝ, ᱟᱹᱞᱤᱧ ᱴᱷᱮᱱ ᱫᱚ ᱟᱹᱰᱤ ᱠᱚᱢ ᱫᱟᱢ ᱨᱮᱱᱟᱜ ᱦᱚᱸ ᱦᱮᱱᱟᱜᱼᱟ᱾ ᱟᱪᱪᱷᱟ᱾ ᱟᱹᱰᱤ ᱠᱚᱢ ᱫᱟᱢ ᱨᱮᱱᱟᱜ ᱜᱮᱸᱫᱟᱜ ᱠᱚ ᱥᱮ ᱜᱤᱫᱽᱨᱟᱹᱣᱟᱜ ᱡᱟᱢᱟ ᱯᱮᱱᱴ ᱠᱚ ᱡᱷᱚᱛᱚ ᱜᱮ ᱠᱚᱢ ᱫᱟᱢ ᱨᱮᱱᱟᱜ ᱦᱚᱸ ᱢᱮᱱᱟᱜᱼᱟ᱾ ᱡᱮ ᱫᱟᱢᱤ ᱫᱟᱢᱤ ᱠᱟᱱᱟ ᱡᱷᱚᱛᱚ, ᱚᱱᱠᱟ ᱫᱚ ᱵᱟᱝ, ᱡᱷᱚᱛᱚ ᱨᱚᱠᱚᱢᱟᱜ ᱜᱮ ᱢᱮᱱᱟᱜᱼᱟ ᱟᱨᱠᱤ᱾ ᱡᱷᱚᱛᱚ ᱞᱮᱠᱟᱱᱟᱜ ᱜᱮ ᱱᱚᱰᱮ ᱧᱟᱢᱚᱜ ᱠᱟᱱᱟ᱾ ᱚᱱᱟ ᱥᱟᱶ ᱥᱟᱶᱛᱮ ᱪᱮᱫ ᱯᱷᱮᱥᱤᱞᱤᱴᱤ ᱟᱨᱚ ᱠᱚ ᱧᱟᱢ ᱫᱟᱲᱮᱭᱟᱜᱼᱟ ᱱᱚᱰᱮ ᱟᱢ ᱴᱷᱮᱱ ᱦᱮᱡ ᱠᱟᱛᱮ? ᱟᱫᱚ ᱱᱚᱣᱟ ᱫᱚ ᱟᱹᱞᱤᱧ ᱴᱷᱮᱱ ᱫᱚ ᱱᱚᱣᱟ ᱜᱮᱠᱚ ᱧᱟᱢ ᱫᱟᱲᱮᱭᱟᱜᱼᱟ, ᱱᱚᱜᱼᱚᱭ ᱡᱮ ᱡᱟᱦᱟᱸ ᱜᱮᱞᱤᱧ ᱮᱢᱮᱫ, ᱠᱮᱱᱟᱠᱟᱴᱟ ᱪᱟᱞᱟᱜ ᱠᱟᱱ, ᱱᱚᱣᱟ ᱥᱟᱶᱛᱮ ᱟᱹᱞᱤᱧᱟᱜ ᱥᱮᱞᱥᱢᱮᱱ ᱦᱤᱥᱟᱹᱵ ᱞᱮᱠᱟ ᱛᱮᱜᱮ ᱦᱚᱸᱞᱤᱧ ᱮᱢ ᱮᱫᱟ᱾ ᱟᱪᱪᱷᱟ᱾ ᱥᱮ ᱱᱚᱰᱮ ᱟᱹᱞᱤᱧ ᱴᱷᱮᱱ ᱦᱟᱛᱟᱣ ᱠᱟᱛᱮᱫ ᱟᱨᱦᱚᱸ ᱟᱠᱚᱣᱟᱜ ᱡᱩᱫᱤ ᱪᱷᱳᱴᱳ ᱠᱷᱟᱴᱳ ᱱᱚᱝᱠᱟ ᱫᱚᱠᱟᱱ ᱛᱟᱦᱮᱱ ᱛᱟᱠᱚᱣᱟ, ᱚᱸᱰᱮ ᱠᱚ ᱟᱠᱚ ᱠᱚ ᱟᱹᱠᱷᱨᱤᱧ ᱫᱟᱲᱮᱭᱟᱜᱼᱟ᱾ ᱢᱟᱱᱮ ᱯᱟᱹᱭᱠᱟᱹᱨᱤ ᱦᱚᱸ ᱱᱚᱰᱮ ᱠᱷᱚᱱᱮᱢ ᱮᱢ ᱮᱫᱟ? ᱦᱮᱸ, ᱱᱚᱰᱮ ᱫᱚ ᱯᱟᱹᱭᱠᱟᱹᱨᱤ ᱦᱚᱸᱞᱤᱧ ᱮᱢᱟ᱾ ᱟᱪᱪᱷᱟ᱾ ᱟᱨ ᱱᱚᱣᱟ ᱯᱟᱹᱭᱠᱟᱹᱨᱤ ᱨᱮᱴ ᱛᱮ ᱟᱹᱞᱤᱧ ᱮᱢ ᱠᱟᱛᱮᱫ ᱟᱠᱚ ᱚᱸᱰᱮ ᱠᱷᱚᱱ ᱠᱚ ᱵᱤᱡᱽᱱᱮᱥ ᱫᱟᱲᱮᱭᱟᱜᱼᱟ᱾ ᱟᱪᱪᱷᱟ, ᱢᱟᱱᱮ ᱱᱚᱰᱮ ᱡᱩᱫᱤ ᱚᱱᱠᱟ ᱵᱮᱵᱽᱥᱟᱭᱟᱭ ᱢᱚᱱᱮ ᱟᱵᱚᱨᱮᱱ ᱥᱟᱱᱛᱟᱲ ᱦᱚᱲ ᱥᱮ ᱫᱤᱠᱩ ᱦᱚᱲ ᱡᱟᱦᱟᱸᱭ ᱜᱮ ᱢᱚᱱᱮᱭᱟᱭ, ᱩᱱᱤ ᱵᱮᱵᱽᱥᱟ ᱫᱟᱲᱮᱭᱟᱜᱼᱟ ᱱᱚᱰᱮ ᱠᱷᱚᱱ ᱤᱫᱤ ᱠᱟᱛᱮ᱾ ᱦᱮᱸ, ᱡᱟᱦᱟᱸᱭ ᱜᱮ ᱫᱤᱠᱩ ᱦᱳᱠ, ᱦᱚᱲ ᱦᱳᱠ, ᱱᱚᱣᱟ ᱵᱮᱵᱽᱥᱟ ᱫᱚ ᱵᱮᱵᱽᱥᱟ ᱠᱟᱱᱟ᱾ ᱵᱮᱵᱽᱥᱟ ᱠᱟᱱᱟ, ᱮᱠᱫᱚᱢ᱾ ᱟᱫᱚ ᱡᱮᱦᱮᱛᱩ ᱵᱮᱵᱽᱥᱟ ᱠᱟᱱᱟ, ᱩᱱᱤ ᱫᱚ ᱡᱟᱦᱟᱸᱭ ᱜᱮ ᱦᱩᱭᱩᱜᱼᱟ, ᱡᱟᱦᱟᱸᱭ ᱜᱮ ᱵᱮᱵᱽᱥᱟ ᱫᱟᱲᱮᱭᱟᱜᱼᱟ, ᱩᱱᱤ ᱜᱮᱞᱤᱧ ᱮᱢᱟᱭᱟ᱾ ᱟᱪᱪᱷᱟ᱾ ᱢᱩᱪᱟᱹᱫ ᱨᱮ ᱢᱤᱫᱴᱟᱝ ᱠᱩᱠᱞᱤ ᱛᱟᱦᱮᱱᱟ, ᱢᱟᱱᱮ ᱫᱤᱥᱚᱢ ᱦᱚᱲ ᱞᱟᱹᱜᱤᱫ ᱥᱮ ᱥᱟᱱᱛᱟᱲ ᱦᱚᱲ ᱞᱟᱹᱜᱤᱫ ᱪᱮᱫ ᱢᱤᱫᱴᱟᱝ ᱵᱟᱨᱛᱟᱢ ᱮᱢᱟ ᱱᱚᱣᱟ? ᱟᱹᱞᱤᱧ ᱢᱟ ᱱᱚᱝᱠᱟ ᱫᱚ ᱪᱤᱱᱛᱟᱹ ᱵᱷᱟᱵᱽᱱᱟ ᱢᱮᱱᱟᱜᱼᱟ ᱢᱚᱱᱮ ᱡᱤᱣᱤ ᱨᱮ, ᱡᱮ ᱟᱞᱟᱝ ᱢᱤᱫᱴᱟᱝ ᱱᱚᱰᱮ ᱫᱚ ᱱᱚᱣᱟ ᱞᱟᱝ ᱠᱚᱨᱟᱣ ᱞᱮᱠᱷᱟᱱ ᱟᱹᱰᱤ ᱨᱚᱠᱚᱢ ᱥᱮᱫ ᱛᱮ ᱥᱩᱵᱤᱫᱷᱟ ᱫᱚᱞᱟᱝ ᱦᱚᱲ ᱞᱟᱝ ᱮᱢ ᱫᱟᱲᱮᱭᱟᱠᱚᱣᱟ, ᱟᱨ ᱟᱞᱟᱝᱟᱜ ᱦᱚᱸ ᱴᱷᱤᱠ ᱜᱮ ᱟᱞᱟᱝ ᱦᱚᱸᱞᱟᱝ ᱛᱟᱦᱮᱱᱟ᱾ ᱟᱨ ᱞᱟᱦᱟᱱᱛᱤ ᱨᱮᱱᱟᱜ ᱦᱚᱨ ᱰᱟᱦᱟᱨ ᱢᱟ ᱦᱩᱭᱩᱜ ᱠᱟᱱ ᱜᱮᱭᱟ᱾ ᱟᱨ ᱱᱚᱝᱠᱟ ᱞᱮᱠᱟᱛᱮ ᱟᱵᱚ ᱵᱚᱭᱦᱟ ᱠᱚᱦᱚᱸ ᱡᱩᱫᱤ ᱟᱵᱟᱨ ᱠᱚ ᱞᱟᱦᱟ ᱦᱤᱡᱩᱜᱼᱟ, ᱠᱷᱩᱵ ᱜᱮ ᱵᱷᱟᱜᱮᱜᱼᱟ᱾ ᱛᱚ ᱟᱵᱚ ᱢᱟ ᱯᱤᱪᱷᱤᱭᱮ ᱯᱚᱲᱟ ᱡᱟᱦᱟᱸ ᱠᱚ ᱞᱟᱹᱭᱫᱟ, ᱛᱟᱭᱚᱢ ᱨᱮᱱ ᱦᱚᱲ ᱠᱟᱱᱟ ᱵᱚᱱ, ᱛᱟᱦᱞᱮ ᱞᱟᱦᱟᱱᱛᱤ ᱨᱮᱱᱟᱜ ᱦᱚᱨ ᱰᱟᱦᱟᱨ ᱥᱟᱵ ᱠᱚᱨᱛᱮ ᱜᱮᱞᱮ ᱵᱤᱡᱽᱱᱮᱥ ᱫᱚ ᱮᱠᱟᱱᱛᱚ ᱜᱮ ᱡᱚᱨᱩᱨ ᱠᱟᱱ ᱜᱮᱭᱟ᱾ ᱟᱨ ᱱᱚᱣᱟ ᱥᱟᱶᱛᱮ ᱦᱚᱸ ᱡᱷᱚᱛᱚ ᱜᱮ ᱵᱟᱭ ᱚᱥᱩᱵᱤᱫᱷᱟ, ᱮᱰᱩᱠᱮᱥᱚᱱ ᱞᱟᱭᱤᱱ ᱱᱚᱰᱮ ᱠᱷᱚᱱ ᱜᱮ ᱟᱹᱰᱤ ᱠᱤᱪᱷᱩ ᱦᱟᱨᱟ ᱵᱩᱨᱩ ᱫᱟᱲᱮᱭᱟᱜᱼᱟᱭ, ᱱᱚᱣᱟ ᱨᱮᱱᱟᱜ ᱦᱚᱸ ᱢᱤᱫᱴᱟᱝ ᱤᱝᱜᱤᱛ ᱢᱤᱫᱴᱟᱝ ᱧᱮᱞ ᱧᱟᱢᱚᱜ ᱠᱟᱱᱟ᱾ ᱱᱚᱣᱟ ᱞᱮᱠᱟ ᱠᱟᱛᱮᱫ ᱜᱮ ᱵᱷᱟᱹᱞᱟᱹᱭ ᱵᱷᱟᱵᱽ ᱢᱚᱱᱮ ᱠᱟᱛᱮᱫ ᱜᱮ ᱟᱹᱞᱤᱧ ᱫᱚᱞᱤᱧ ᱟᱬᱜᱚ ᱟᱠᱟᱱᱟ ᱱᱚᱰᱮ ᱫᱚ, ᱥᱩᱫᱷᱩ ᱟᱹᱞᱤᱧᱟᱜ ᱡᱤᱵᱤᱠᱟ ᱱᱤᱨᱵᱟᱦᱚ ᱞᱮᱠᱟ ᱛᱮᱫᱚ ᱵᱟᱝᱟ᱾ ᱟᱨᱚ ᱢᱟᱱᱮ ᱱᱚᱰᱮ ᱠᱷᱚᱱ ᱟᱨᱚ 10 ᱡᱚᱱ ᱱᱚᱣᱟ ᱩᱭᱦᱟᱹᱨ ᱪᱤᱱᱛᱟᱹ ᱵᱷᱟᱵᱽᱱᱟ ᱦᱚᱸ ᱦᱮᱡ ᱟᱠᱚ ᱢᱟ᱾ ᱦᱮᱸ, ᱱᱚᱰᱮ ᱠᱷᱚᱱ ᱟᱨᱦᱚᱸ ᱟᱛᱳ ᱴᱚᱞᱟ ᱨᱮ ᱵᱟ ᱥᱚᱦᱚᱨ ᱵᱟᱡᱟᱨ ᱨᱮ ᱱᱚᱝᱠᱟ ᱜᱮ ᱟᱨᱦᱚᱸ ᱯᱟᱥᱱᱟᱜ ᱛᱟᱵᱚᱱ ᱢᱟ ᱟᱵᱚ ᱛᱟᱞᱟᱨᱮ᱾ ᱱᱚᱝᱠᱟ ᱞᱮᱠᱟ ᱛᱮᱜᱮ ᱟᱹᱞᱤᱧ ᱦᱚᱸ ᱱᱚᱰᱮ ᱫᱚ ᱞᱤᱧ, ᱚᱱᱠᱟ ᱵᱷᱟᱵᱽ ᱛᱮᱜᱮᱞᱤᱧ ᱱᱚᱰᱮ ᱫᱚᱞᱤᱧ ᱫᱚᱠᱟᱱ ᱟᱠᱟᱫᱟ ᱟᱨᱠᱤ᱾ ᱢᱟ ᱮᱱᱠᱷᱟᱱ ᱛᱟᱦᱚᱞᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱟᱭᱢᱟ ᱥᱟᱨᱦᱟᱣ ᱟᱨ ᱡᱚᱦᱟᱨ ᱛᱟᱦᱮᱱ ᱠᱟᱱᱟ᱾ ᱡᱚᱦᱟᱨ ᱜᱮ᱾